ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱢᱤᱫᱴᱮᱱ ᱥᱟᱱᱛᱷᱟᱞᱤ ᱮᱠᱴᱨᱮᱥ ᱭᱟᱱᱤ ᱥᱟᱱᱛᱷᱟᱞᱤ ᱦᱤᱨᱳᱭᱤᱱᱟᱜ ᱥᱚᱨᱴ ᱵᱟᱭᱳᱜᱨᱟᱯᱷᱤᱧ ᱞᱟᱹᱭ ᱵᱚᱱᱟ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱᱟ ᱩᱨᱢᱤᱞᱟ ᱢᱟᱨᱟᱱᱰᱤ᱾ ᱟᱯᱮ ᱡᱚᱛᱚ ᱦᱚᱲ ᱟᱭᱢᱟ ᱜᱟᱱ ᱮᱞᱵᱟᱢ ᱨᱮ, ᱟᱭᱢᱟ ᱜᱟᱱ ᱵᱷᱤᱰᱤᱭᱳ ᱨᱮᱯᱮ ᱧᱮᱞ ᱟᱠᱟᱫᱮᱭᱟ ᱟᱨ ᱩᱱᱤᱭᱟᱜ ᱥᱚᱨᱴ ᱵᱟᱭᱳᱜᱨᱟᱯᱷᱤ ᱛᱮᱦᱮᱧ ᱫᱚᱵᱚᱱ ᱵᱟᱲᱟᱭᱟ᱾ ᱛᱚ ᱫᱮᱞᱟ ᱱᱚᱣᱟ ᱵᱷᱤᱰᱤᱭᱳ ᱥᱴᱟᱨᱴᱤᱝ ᱠᱷᱚᱱ ᱮᱱᱰ ᱦᱟᱹᱵᱤᱡ ᱧᱮᱞ ᱛᱟᱵᱚᱱ ᱯᱮ, ᱛᱟᱵ ᱜᱮ ᱥᱟᱱᱟᱢ ᱡᱟᱱᱠᱟᱨᱤ ᱯᱮ ᱵᱟᱲᱟᱭ ᱫᱟᱲᱮᱭᱟᱜᱼᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱩᱱᱤᱭᱟᱜ ᱨᱤᱭᱮᱞ ᱱᱮᱢ ᱦᱚᱸ ᱩᱨᱢᱤᱞᱟ ᱢᱟᱨᱟᱱᱰᱤ ᱠᱟᱱ ᱛᱟᱭ ᱜᱮᱭᱟ, ᱡᱟᱦᱟᱸ ᱟᱭᱢᱟ ᱜᱟᱱ ᱮᱞᱵᱟᱢ ᱨᱮᱫᱚ ᱟᱞᱟᱜᱽ ᱟᱞᱟᱜᱽ ᱧᱩᱛᱩᱢ ᱛᱮᱯᱮ ᱧᱮᱞ ᱠᱚ ᱛᱟᱦᱮᱸ ᱠᱟᱫᱮᱭᱟ, ᱞᱮᱠᱤᱱ ᱩᱱᱤᱭᱟᱜ ᱨᱤᱭᱮᱞ ᱧᱩᱛᱩᱢ ᱫᱚ ᱦᱩᱭᱩᱜ ᱠᱟᱱ ᱛᱟᱭᱟ ᱩᱨᱢᱤᱞᱟ ᱢᱟᱨᱟᱱᱰᱤ᱾ ᱟᱨ ᱩᱱᱤᱭᱟᱜ ᱱᱤᱠ ᱱᱮᱢ ᱭᱟᱱᱤ ᱚᱲᱟᱜ ᱨᱮᱱᱟᱜ ᱡᱮ ᱧᱩᱛᱩᱢ ᱛᱟᱦᱮᱱ ᱠᱟᱱᱟ, ᱚᱱᱟ ᱧᱩᱛᱩᱢ ᱫᱚ ᱠᱟᱱ ᱛᱟᱭᱟ ᱢᱟᱢᱤᱱᱤ᱾ ᱟᱨ ᱩᱱᱤᱭᱟᱜ ᱦᱳᱢ ᱴᱟᱣᱩᱱ, ᱢᱚᱛᱞᱚᱵ ᱚᱠᱟ ᱥᱴᱮᱴ ᱨᱮᱱ ᱠᱟᱱᱟ, ᱚᱱᱟ ᱵᱚᱱ ᱵᱟᱲᱟᱭᱟ᱾ ᱛᱚ ᱩᱱᱤ ᱫᱚ ᱩᱲᱤᱥᱥᱟ ᱥᱴᱮᱴ ᱨᱮᱱ ᱠᱟᱱᱟ ᱟᱨ ᱩᱱᱤᱭᱟᱜ ᱦᱳᱢ ᱥᱤᱴᱤ ᱨᱮᱭᱟᱜ ᱧᱩᱛᱩᱢ ᱫᱚ ᱠᱟᱱᱟ ᱢᱚᱛᱞᱚᱵ ᱥᱚᱨᱚ᱾ ᱟᱨ ᱩᱱᱤᱭᱟᱜ ᱠᱟᱨᱮᱱᱴ ᱥᱤᱴᱤ ᱦᱚᱸ ᱠᱟᱱᱟ ᱥᱚᱨᱚ᱾ ᱟᱜᱟᱨ ᱩᱱᱤᱭᱟᱜ ᱢᱮᱨᱮᱡᱽ ᱥᱴᱮᱴᱟᱥ ᱠᱮ ᱵᱟᱨᱮ ᱛᱮ ᱟᱜᱟᱨ ᱵᱚᱱ ᱵᱟᱲᱟᱭᱟ, ᱛᱚ ᱩᱱᱤᱭᱟᱜ ᱢᱮᱨᱮᱡᱽ ᱫᱚ ᱦᱩᱭ ᱞᱮᱱᱟ, ᱞᱮᱠᱤᱱ ᱠᱤᱥᱤ ᱠᱟᱨᱚᱱᱵᱚᱥ ᱢᱚᱛᱞᱚᱵ ᱱᱤᱛᱚᱜ ᱫᱚ ᱟᱞᱟᱜᱽ ᱟᱞᱟᱜᱽ ᱦᱩᱭ ᱠᱟᱱᱟ᱾ ᱟᱨ ᱩᱱᱤ ᱨᱮᱱ ᱢᱤᱫᱴᱮᱡ ᱵᱮᱴᱤ ᱦᱚᱸ ᱢᱮᱱᱟᱭᱟ, ᱡᱟᱦᱟᱸᱭᱟᱜ ᱧᱩᱛᱩᱢ ᱫᱚ ᱠᱟᱱ ᱛᱟᱭᱟ ᱟᱞᱤᱵᱷᱟ, ᱡᱟᱦᱟᱸᱭᱟᱜ ᱧᱩᱛᱩᱢ ᱫᱚ ᱠᱟᱱ ᱛᱟᱭᱟ ᱟᱞᱤᱵᱷᱟ᱾ ᱛᱚ ᱥᱟᱭᱟᱫ ᱟᱯᱮ ᱟᱭᱢᱟ ᱦᱚᱲ ᱩᱱᱤᱭᱟᱜ ᱟᱜᱟᱨ ᱵᱟᱭᱳᱜᱨᱟᱯᱷᱤ ᱮᱴᱟᱜ ᱜᱟᱱ ᱵᱷᱤᱰᱤᱭᱳ ᱠᱚᱨᱮ ᱯᱮ ᱧᱮᱞ ᱟᱠᱟᱫ ᱛᱚ ᱯᱮ ᱵᱟᱲᱟᱭᱟ, ᱟᱨ ᱵᱟᱯᱮ ᱧᱮᱞ ᱟᱠᱟᱫ ᱛᱚ ᱱᱚᱣᱟ ᱵᱷᱤᱰᱤᱭᱳ ᱨᱮᱜᱮ ᱵᱟᱲᱟᱭ ᱯᱮ᱾ ᱪᱚᱞᱚ ᱠᱳᱭ ᱱᱟᱦᱤ, ᱟᱜᱮ ᱥᱮᱫ ᱵᱚᱱ ᱪᱟᱞᱟᱜᱼᱟ᱾ ᱟᱨ ᱱᱤᱛᱚᱜ ᱫᱚᱵᱚᱱ ᱵᱟᱲᱟᱭᱟ ᱠᱤ ᱩᱱᱤ ᱨᱮᱱ ᱟᱹᱠᱷᱤᱨ ᱯᱷᱮᱵᱟᱨᱮᱴ ᱮᱠᱴᱚᱨ ᱚᱠᱚᱭ ᱠᱟᱱᱟᱭ᱾ ᱱᱚᱣᱟ ᱫᱚ ᱵᱟᱫᱽ ᱨᱮᱵᱚᱱ ᱵᱟᱲᱟᱭᱟ᱾ ᱥᱟᱱᱟᱢ ᱠᱷᱚᱱ ᱯᱚᱦᱞᱮ ᱯᱷᱟᱨᱥᱴ ᱮᱞᱵᱟᱢ ᱚᱠᱟᱴᱟᱜ ᱩᱱᱤ ᱩᱰᱩᱠ ᱞᱮᱫᱟᱭ, ᱚᱱᱟ ᱵᱟᱨᱮ ᱛᱮᱵᱚᱱ ᱵᱟᱲᱟᱭᱟ᱾ ᱛᱚ ᱮ ᱯᱮᱲᱟ ᱠᱩᱲᱤ ᱩᱱᱤᱭᱟᱜ ᱯᱷᱟᱨᱥᱴ ᱮᱞᱵᱟᱢ ᱛᱟᱦᱮᱸ ᱠᱟᱱᱟ, ᱯᱷᱟᱨᱥᱴ ᱥᱟᱱᱛᱷᱟᱞᱤ ᱮᱞᱵᱟᱢ ᱛᱟᱦᱮᱸ ᱠᱟᱱᱟ ᱱᱩᱭᱟᱜ᱾ ᱟᱨ ᱡᱟᱦᱟᱸᱴᱟᱜ ᱦᱤᱴ ᱮᱞᱵᱟᱢ ᱛᱟᱦᱮᱸ ᱠᱟᱱ ᱛᱟᱭᱟ, ᱚᱱᱟ ᱫᱚ ᱦᱩᱭᱩᱜ ᱠᱟᱱ ᱛᱟᱭᱟ 2019 ᱨᱮ ᱩᱰᱩᱠ ᱞᱮᱱᱟ᱾ ᱟᱨ ᱚᱱᱟ ᱫᱚ ᱛᱟᱦᱮᱸ ᱠᱟᱱᱟ ᱥᱤᱵᱤᱞ ᱥᱤᱵᱤᱞ, ᱡᱟᱦᱟᱸ ᱫᱚ ᱥᱟᱱᱛᱷᱟᱞᱤ ᱮᱞᱵᱟᱢ ᱜᱮ ᱛᱟᱦᱮᱸ ᱠᱟᱱᱟ ᱟᱨ ᱵᱚᱦᱚᱛ ᱡᱟᱫᱟ ᱦᱤᱴ ᱞᱮᱱᱟ᱾ ᱚᱱᱟ ᱠᱷᱚᱱ ᱜᱮ ᱟᱭᱢᱟ ᱫᱤᱥᱚᱢ ᱦᱚᱲ ᱠᱚ ᱵᱟᱲᱟᱭ ᱞᱮᱫᱮᱭᱟ᱾ ᱫᱮᱞᱟ ᱱᱤᱛᱚᱜ ᱫᱚᱵᱚᱱ ᱵᱟᱲᱟᱭᱟ ᱠᱤ ᱥᱟᱱᱛᱷᱟᱞᱤ ᱨᱮ ᱩᱱᱤ ᱨᱮᱱ ᱯᱷᱮᱵᱟᱨᱮᱴ ᱦᱤᱨᱳ ᱚᱠᱚᱭ ᱠᱟᱱᱟ ᱟᱨ ᱦᱤᱨᱳᱭᱤᱱ ᱚᱠᱚᱭ ᱠᱟᱱᱟ᱾ ᱛᱚ ᱥᱟᱱᱛᱷᱟᱞᱤ ᱨᱮ ᱯᱷᱮᱵᱟᱨᱮᱴ ᱦᱤᱨᱳ ᱫᱚ ᱠᱟᱱ ᱛᱟᱭᱟ ᱞᱟᱠᱷᱟᱱ ᱥᱚᱨᱮᱱ, ᱡᱟᱦᱟᱸ ᱟᱭᱢᱟ ᱜᱟᱱ ᱵᱷᱤᱰᱤᱭᱳ ᱨᱮ ᱩᱱᱤ ᱥᱟᱶᱛᱮ ᱯᱮ ᱧᱮᱞ ᱠᱚ ᱛᱟᱦᱮᱸ ᱠᱟᱫᱮᱭᱟ᱾ ᱟᱨ ᱯᱷᱮᱵᱟᱨᱮᱴ ᱟᱨ ᱢᱤᱫᱴᱮᱡ ᱦᱤᱨᱳ ᱢᱮᱱᱟᱭ ᱛᱟᱭᱟ, ᱡᱟᱦᱟᱸ ᱫᱚ ᱠᱟᱱᱟ ᱞᱤᱢᱚᱱ ᱦᱮᱢᱵᱨᱚᱢ, ᱡᱟᱦᱟᱸ ᱫᱚ ᱥᱟᱱᱛᱷᱟᱞᱤ ᱨᱮᱱ ᱟᱞᱞᱩ ᱚᱨᱡᱩᱱ ᱢᱮᱱᱛᱮ ᱦᱚᱸᱠᱚ ᱵᱟᱲᱟᱭᱮᱭᱟ᱾ ᱛᱚ ᱱᱚᱣᱟ ᱢᱟ ᱦᱤᱨᱳ ᱠᱮ ᱵᱟᱨᱮ ᱛᱮ ᱦᱩᱭᱱᱟ᱾ ᱟᱜᱟᱨ ᱦᱤᱨᱳᱭᱤᱱ ᱠᱮ ᱵᱟᱨᱮ ᱛᱮᱵᱚᱱ ᱵᱟᱲᱟᱭᱟ, ᱛᱚ ᱦᱤᱨᱳᱭᱤᱱ ᱫᱚ ᱠᱟᱱ ᱛᱟᱭᱟ ᱵᱤᱨᱵᱟᱦᱟ᱾ ᱱᱤᱛᱚᱜ ᱫᱚ ᱯᱨᱮᱡᱮᱱᱴ ᱴᱟᱭᱤᱢ ᱨᱮ ᱵᱤᱨᱵᱟᱦᱟ ᱫᱚ ᱠᱟᱱᱟᱭ MLA ᱠᱟᱱ ᱛᱟᱵᱚᱱᱟᱭ᱾ ᱟᱭᱢᱟ ᱜᱟᱱ ᱩᱱᱤᱭᱟᱜ ᱵᱟᱨᱮ ᱛᱮᱦᱚᱸ ᱠᱟᱵᱷᱤ ᱠᱟᱵᱷᱤ ᱞᱟᱹᱭ ᱵᱚᱱᱟ ᱦᱟᱸᱜ, ᱩᱱᱤᱭᱟᱜ ᱥᱚᱨᱴ ᱵᱟᱭᱳᱜᱨᱟᱯᱷᱤ ᱨᱮᱱᱟᱜ ᱡᱟᱨᱱᱤ ᱚᱠᱟ ᱞᱮᱠᱟ ᱥᱴᱟᱨᱴ ᱞᱮᱫᱟ, ᱡᱚᱛᱚᱣᱟᱜ ᱪᱤᱡᱽ ᱤᱧ ᱞᱟᱹᱭ ᱵᱚᱱᱟ ᱦᱟᱸᱜ᱾ ᱟᱨ ᱦᱤᱱᱫᱤ ᱨᱮ ᱟᱜᱟᱨ ᱵᱚᱱ ᱵᱟᱛᱟ, ᱛᱚ ᱦᱤᱱᱫᱤ ᱨᱮᱫᱚ ᱫᱤᱯᱤᱠᱟ ᱯᱟᱫᱩᱠᱳᱱ ᱩᱱᱤ ᱨᱮᱱ ᱯᱷᱮᱵᱟᱨᱮᱴ ᱦᱤᱨᱳᱭᱤᱱ ᱠᱟᱱᱟᱭ᱾ ᱛᱚ ᱜᱟᱭᱤᱥ, ᱛᱤᱦᱤᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱵᱟᱲᱟᱭ ᱦᱚᱪᱚᱧᱟ᱾ ᱟᱜᱟᱨ ᱡᱟᱦᱟᱱᱟᱜ ᱤᱢᱯᱨᱩᱵᱷᱢᱮᱱᱴ ᱤᱧᱟᱹᱜ ᱵᱷᱤᱰᱤᱭᱳ ᱨᱮᱯᱮ ᱠᱷᱚᱡᱚᱜ ᱠᱟᱱᱟ, ᱛᱚ ᱠᱚᱢᱮᱱᱴ ᱥᱮᱠᱥᱚᱱ ᱨᱮ ᱞᱟᱛᱟᱨ ᱨᱮ ᱡᱟᱹᱨᱩᱲ ᱯᱮ ᱠᱚᱢᱮᱱᱴ ᱛᱟᱵᱚᱱᱟ᱾ ᱵᱷᱚᱭᱮᱥ ᱠᱞᱤᱭᱟᱨᱤᱴᱤ ᱟᱨ ᱵᱷᱤ ᱵᱚᱦᱩᱛ ᱠᱩᱪ, ᱢᱚᱛᱞᱚᱵ 100% ᱫᱚ ᱚᱠᱚᱭ ᱦᱚᱲ ᱦᱚᱸ ᱵᱟᱵᱚᱱ ᱛᱟᱦᱮᱱ ᱠᱟᱱᱟ ᱥᱮ᱾ ᱛᱚ ᱡᱟᱦᱟᱱᱟᱜ ᱠᱟᱹᱢᱤ ᱟᱜᱟᱨ ᱱᱚᱣᱟ ᱵᱷᱤᱰᱤᱭᱳ ᱨᱮᱯᱮ ᱧᱮᱞ ᱧᱟᱢ ᱮᱫᱟ, ᱛᱚ ᱡᱟᱹᱨᱩᱲ ᱠᱷᱚᱡ ᱡᱟᱹᱨᱩᱲ ᱯᱮ ᱠᱚᱢᱮᱱᱴ ᱠᱟᱛᱮ ᱯᱮ ᱞᱟᱹᱭᱟᱹᱧᱟ, ᱛᱟᱠᱤ ᱦᱤᱡᱩᱜ ᱠᱟᱱ ᱵᱷᱤᱰᱤᱭᱳ ᱨᱮ ᱛᱷᱚᱲᱟ ᱜᱟᱱ ᱤᱢᱯᱨᱩᱵᱷᱢᱮᱱᱴ ᱤᱧ ᱟᱹᱜᱩ ᱫᱟᱲᱮᱭᱟᱜ ᱢᱟ᱾ ᱟᱜᱟᱨ ᱪᱮᱱᱮᱞ ᱨᱮᱯᱮ ᱱᱟᱭᱟ ᱜᱮᱭᱟ, ᱛᱚ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾ ᱡᱚᱦᱟᱨ ᱤᱧ ᱛᱚᱨᱚᱯ ᱥᱮᱫ ᱠᱷᱚᱱ ᱡᱚᱛᱚ ᱠᱚ᱾